ᱠᱷᱚᱵᱚᱨ, ᱩᱲᱤᱥᱥᱟ ᱨᱮᱱᱟᱜ, ᱟᱥᱟᱢ ᱨᱮᱱᱟᱜ ᱠᱷᱚᱵᱚᱨ ᱜᱚᱴᱟ ᱜᱮ ᱪᱷᱟᱯᱟᱜ ᱠᱟᱱ ᱛᱟᱦᱮᱸ ᱠᱟᱱᱟ ᱟᱨ ᱚᱱᱠᱟ ᱜᱮ ᱪᱟᱞᱟᱜ ᱠᱟᱱ ᱛᱟᱦᱮᱸ ᱠᱟᱱᱟ᱾ ᱛᱚ ᱢᱤᱫᱴᱟᱝ ᱟᱹᱨᱥᱤ ᱞᱮᱠᱟᱜᱤᱧ ᱩᱭᱦᱟᱹᱨ ᱧᱟᱢ ᱞᱮᱫᱟ᱾ ᱦᱟᱭ ᱦᱮᱞᱳ ᱥᱟᱱᱟᱢ ᱤᱭᱩᱴᱩᱵᱟᱨ ᱜᱟᱛᱮ ᱠᱚ, ᱡᱟᱦᱟᱸ ᱞᱮᱠᱟ ᱢᱤᱫᱴᱮᱱ ᱵᱷᱤᱰᱤᱭᱳ ᱨᱮ ᱥᱮᱴᱮᱨ ᱮᱱ ᱛᱟᱵᱚᱱᱟ, ᱤᱧ ᱜᱮ ᱥᱩᱫᱤᱯ, ᱟᱯᱮ ᱧᱮᱞ ᱥᱩᱫᱤᱯ ᱚᱯᱷᱤᱥᱤᱭᱟᱞ ᱵᱞᱚᱜ᱾ ᱜᱟᱛᱮ ᱠᱚ, ᱛᱮᱦᱮᱧ ᱫᱚ ᱟᱹᱰᱤ ᱤᱱᱴᱟᱨᱮᱥᱴᱤᱝ ᱠᱷᱚᱵᱚᱨ ᱞᱟᱹᱭ ᱦᱮᱡ ᱮᱱ ᱛᱟᱵᱚᱱᱟ, ᱚᱠᱟ ᱫᱚ ᱦᱟᱸᱜ ᱟᱵᱚ ᱢᱩᱨᱥᱤᱫᱟᱵᱟᱫᱽ ᱨᱮ ᱯᱷᱟର୍ᱥᱴ ᱴᱟᱭᱤᱢ ᱱᱚᱝᱠᱟ ᱦᱩᱭᱩᱜ ᱞᱟᱹᱜᱤᱫᱚᱜ ᱠᱟᱱᱟ᱾ ᱠᱟᱛᱷᱟ ᱫᱚ ᱦᱩᱭᱩᱜ ᱠᱟᱱᱟ ᱱᱤᱭᱟᱹ ᱜᱮ, ᱟᱵᱚ ᱢᱩᱨᱥᱤᱫᱟᱵᱟᱫᱽ ᱨᱮ ᱯᱩᱭᱞᱩ ᱱᱤᱭᱟᱹ ᱥᱟᱱᱛᱟᱞᱤ ᱯᱚᱛᱨᱤᱠᱟ ᱩᱰᱩᱝ ᱦᱤᱡᱩᱜ ᱠᱟᱱ ᱛᱟᱵᱚᱱᱟ᱾ ᱟᱨ ᱟᱹᱰᱤ ᱨᱟᱹᱥᱠᱟᱹ ᱠᱷᱚᱵᱚᱨ ᱱᱤᱭᱟᱹ ᱜᱮ, ᱡᱟᱦᱟᱸᱭ ᱜᱮ ᱞᱮᱠᱷᱚᱠ ᱥᱮ ᱜᱚᱞᱯᱚ ᱵᱚᱱ ᱵᱟᱲᱟᱭᱟ, ᱵᱷᱟᱜᱮ ᱠᱚᱵᱤᱛᱟ ᱵᱚᱱ ᱵᱟᱲᱟᱭᱟ, ᱛᱚ ᱥᱚᱫᱚᱨᱚᱜ ᱛᱟᱵᱚᱱ ᱯᱮ, ᱦᱤᱡᱩᱜ ᱛᱟᱵᱚᱱ ᱯᱮ ᱟᱨ ᱟᱯᱮᱭᱟᱜ ᱢᱚᱛᱟᱢᱚᱛ ᱵᱟᱲᱟᱭ ᱦᱚᱪᱚ ᱛᱟᱵᱚᱱ ᱯᱮ᱾ ᱟᱨ ᱱᱤᱭᱟᱹ ᱯᱮᱯᱟᱨ ᱢᱟᱫᱽᱫᱷᱚᱢ ᱛᱮ ᱞᱟᱦᱟᱱᱛᱤ ᱯᱚᱛᱨᱤᱠᱟ ᱠᱚᱫᱚ ᱵᱚᱱ ᱵᱟᱲᱟᱭᱟ, ᱚᱱᱟ ᱯᱚᱛᱨᱤᱠᱟ ᱜᱮ ᱦᱚᱸᱜᱼᱚᱭ ᱨᱤᱞᱤᱡᱚᱜ ᱛᱟᱵᱚᱱ᱾ ᱜᱟᱛᱮ, ᱱᱚᱰᱮᱱᱟᱜ ᱛᱮᱦᱮᱧ ᱚᱠᱟ ᱢᱤᱴᱤᱝ ᱛᱟᱦᱮᱸ ᱠᱟᱱᱟ ᱥᱮ ᱥᱮᱢᱤᱱᱟᱨ, ᱦᱚᱸᱜᱼᱚᱭ ᱱᱤᱭᱟᱹ ᱟᱹᱫᱤᱵᱟᱹᱥᱤ ᱥᱚᱢᱟᱡᱽ ᱠᱚᱨᱢᱤ ᱥᱮᱢᱤᱱᱟᱨ ᱛᱟᱦᱮᱸ ᱠᱟᱱ ᱛᱟᱵᱚᱱᱟ, ᱚᱱᱟ ᱫᱚ ᱞᱟᱦᱟᱱᱛᱤ ᱯᱚᱛᱨᱤᱠᱟ ᱛᱚᱨᱚᱯ ᱠᱷᱚᱱᱟᱜ᱾ ᱱᱤᱭᱟᱹ ᱨᱮᱭᱟᱜ ᱜᱟᱞᱢᱟᱨᱟᱣ ᱜᱮ ᱛᱮᱦᱮᱧᱟᱜ ᱵᱷᱤᱰᱤᱭᱳ ᱛᱟᱵᱚᱱ ᱫᱚ᱾ ᱪᱚᱞᱚ ᱵᱚᱱ, ᱪᱤᱞᱤ ᱠᱚ ᱦᱮᱡ ᱠᱟᱱ ᱛᱟᱵᱚᱱᱟ, ᱵᱚᱱ ᱧᱮᱞ ᱠᱚᱣᱟ ᱞᱟᱦᱟ ᱥᱮᱫ ᱨᱮ᱾ ᱜᱟᱭᱮᱥ, ᱯᱷᱟᱨᱥᱴ ᱴᱟᱭᱤᱢ ᱟᱵᱚ ᱢᱩᱨᱥᱤᱫᱟᱵᱟᱫᱽ ᱨᱮᱦᱚᱸ ᱚᱱᱠᱟ ᱞᱟᱦᱟᱱᱛᱤ ᱯᱚᱛᱨᱤᱠᱟ ᱥᱮ ᱥᱟᱱᱛᱟᱞᱤ ᱯᱮᱯᱟᱨ ᱵᱚᱱ ᱧᱮᱞ ᱫᱟᱲᱮᱭᱟᱜᱼᱟ᱾ ᱚᱠᱟ ᱫᱚ ᱥᱟᱱᱛᱟᱞᱤ ᱯᱮᱯᱟᱨ ᱱᱤᱛ ᱯᱚᱨᱡᱚᱱᱛᱚ ᱵᱟᱵᱚᱱ ᱧᱮᱞ ᱠᱟᱜᱼᱟ, ᱥᱟᱱᱛᱟᱞ ᱯᱮᱯᱟᱨ ᱫᱚ ᱩᱰᱩᱝ ᱠᱟᱱ ᱛᱟᱵᱚᱱᱟ ᱚᱞᱨᱮᱰᱤ᱾ ᱟᱨ ᱡᱟᱦᱟᱸᱭ ᱡᱩᱫᱤ ᱞᱟᱹᱜᱤᱫ ᱟᱵᱚᱱ ᱠᱷᱟᱡ ᱚᱵᱚᱥᱥᱳᱭ ᱠᱚᱢᱮᱱᱴ ᱠᱟᱛᱮ ᱵᱟᱲᱟᱭ ᱦᱚᱪᱚᱧ ᱛᱟᱵᱚᱱ ᱯᱮ, ᱱᱤᱭᱟᱹ ᱟᱯᱮ ᱯᱮ ᱧᱟᱢ ᱫᱟᱲᱮᱭᱟᱜᱼᱟ᱾ ᱜᱟᱛᱮ ᱠᱚ, ᱱᱤᱭᱟᱹ ᱚᱱᱩᱫᱟᱱ ᱫᱚ ᱦᱟᱸᱜ ᱵᱚᱱ ᱧᱮᱞ ᱫᱟᱲᱮᱭᱟᱜ ᱠᱟᱱᱟ ᱱᱚᱰᱮ, ᱢᱟᱱᱮ 5 ᱴᱟᱠᱟ ᱠᱟᱛᱮ ᱱᱤᱭᱟᱹ ᱯᱮᱯᱟᱨ ᱨᱮᱭᱟᱜ ᱫᱟᱢ ᱫᱚ᱾ ᱟᱨ ᱡᱟᱦᱟᱸ ᱡᱩᱫᱤ ᱱᱚᱝᱠᱟ ᱵᱚᱱ ᱢᱮᱱᱮᱫ ᱠᱟᱱ ᱜᱚᱞᱯᱚ ᱥᱮ ᱡᱟᱦᱟᱱᱟᱜ ᱞᱮᱠᱷᱚᱠ ᱠᱚ ᱢᱮᱱᱟᱜ ᱵᱚᱱᱟ ᱥᱮ ᱠᱚᱵᱤᱛᱟ ᱵᱷᱟᱜᱮ ᱵᱚᱱ ᱵᱟᱲᱟᱭᱟ, ᱛᱚ ᱚᱵᱚᱥᱥᱳᱭ ᱠᱚᱢᱮᱱᱴ ᱛᱟᱵᱚᱱ ᱯᱮ ᱟᱨ ᱱᱤᱭᱟᱹ ᱨᱮᱵᱚᱱ ᱥᱮᱞᱮᱫᱚᱜ ᱢᱟ ᱱᱤᱭᱟᱹ ᱯᱮᱯᱟᱨ ᱨᱮ᱾ ᱟᱹᱰᱤ ᱨᱟᱹᱥᱠᱟᱹ ᱠᱷᱚᱵᱚᱨ ᱜᱮ ᱱᱤᱭᱟᱹ ᱟᱵᱚ ᱢᱩᱨᱥᱤᱫᱟᱵᱟᱫᱽ ᱨᱮ ᱡᱮᱦᱮᱛᱩ ᱞᱟᱦᱟᱱᱛᱤ ᱯᱚᱛᱨᱤᱠᱟ ᱨᱮᱭᱟᱜ ᱟᱨᱦᱚᱸ ᱯᱨᱚᱪᱚᱞᱚᱱ ᱥᱩᱨᱩᱜ ᱛᱟᱵᱚᱱᱟ ᱥᱮ ᱵᱚᱱ ᱮᱛᱚᱦᱚᱵᱟ᱾ ᱟᱨ ᱱᱤᱭᱟᱹ ᱞᱟᱦᱟᱱᱛᱤ ᱯᱚᱛᱨᱤᱠᱟ ᱥᱮᱢᱤᱱᱟᱨ ᱢᱟ ᱦᱩᱭᱮᱱ ᱱᱚᱜᱼᱚᱭ 21 ᱛᱟᱹᱨᱤᱠᱷ ᱪᱟᱞᱟᱣᱮᱱ ᱨᱮ᱾ ᱟᱨ ᱱᱤᱭᱟᱹ ᱞᱟᱦᱟᱱᱛᱤ ᱥᱮᱢᱤᱱᱟᱨ ᱨᱮ ᱚᱠᱚᱭ ᱠᱚ ᱥᱮᱞᱮᱫ ᱠᱚ ᱛᱟᱦᱮᱸ ᱠᱟᱱᱟ, ᱱᱤᱭᱟᱹ ᱵᱚᱱ ᱧᱮᱞᱟ, ᱪᱚᱞᱚ ᱵᱚᱱ᱾ ᱟᱨ ᱪᱮᱫ ᱠᱚ ᱢᱮᱱᱫᱟ ᱱᱩᱠᱩ ᱱᱤᱭᱟᱹ ᱵᱟᱨᱮᱛᱮ, ᱟᱨ ᱛᱤᱱᱟᱹᱜ ᱜᱟᱱ ᱵᱚᱱ ᱧᱟᱢ ᱠᱚᱣᱟ ᱥᱟᱯᱳᱨᱴ ᱥᱮ ᱵᱟᱠᱚ ᱧᱟᱢ ᱠᱚᱣᱟ, ᱚᱱᱟ ᱦᱚᱸᱵᱚᱱ ᱤᱭᱟᱹᱭᱟ᱾ ᱟᱨ ᱤᱧ ᱫᱚ ᱱᱤᱭᱟᱹᱜᱤᱧ ᱢᱮᱱᱟ ᱡᱮ ᱟᱵᱚ ᱢᱩᱨᱥᱤᱫᱟᱵᱟᱫᱽ ᱨᱮ ᱡᱟᱦᱟᱸ ᱛᱤᱱᱟᱹᱜ ᱜᱮ ᱢᱮᱱᱟᱜ ᱵᱚᱱ ᱞᱮᱠᱷᱚᱠ ᱥᱮ ᱡᱟᱦᱟᱸᱭ ᱠᱚᱫᱚ ᱜᱚᱞᱯᱚ ᱵᱚᱱ ᱚᱞᱮᱫ ᱠᱟᱱᱟ ᱥᱮ ᱠᱚᱵᱤᱛᱟ ᱵᱚᱱ ᱚᱞᱮᱫ ᱠᱟᱱᱟ, ᱫᱮᱞᱟ ᱥᱚᱫᱚᱨᱚᱜ ᱛᱟᱵᱚᱱ ᱯᱮ ᱟᱨ ᱱᱤᱡᱮᱨᱟᱜ ᱵᱚᱠᱛᱚᱵᱵᱚ ᱥᱮ ᱱᱤᱭᱟᱹ ᱢᱚᱱᱮ ᱨᱮᱵᱚᱱ ᱫᱚᱦᱚ ᱠᱟᱜ ᱡᱟᱦᱟᱱᱟᱜ ᱠᱟᱛᱷᱟ ᱠᱚ ᱵᱟᱵᱚᱱ ᱥᱚᱫᱚᱨ ᱫᱟᱲᱮᱭᱟᱜ ᱠᱟᱱᱟ, ᱛᱚ ᱫᱮᱞᱟ ᱱᱤᱭᱟᱹ ᱠᱷᱟᱛᱟ, ᱵᱚᱞᱮ ᱯᱮᱯᱟᱨ ᱢᱟᱫᱽᱫᱷᱚᱢ ᱛᱮᱵᱚᱱ ᱥᱚᱫᱚᱨ ᱢᱟ᱾ ᱟᱨ ᱟᱹᱰᱤ ᱠᱚᱢ ᱯᱚᱭᱥᱟ ᱛᱮ ᱱᱤᱭᱟᱹ ᱯᱮᱯᱟᱨ ᱡᱟᱦᱟᱸᱭ ᱠᱚᱵᱚᱱ ᱢᱮᱱᱫᱟ ᱵᱟᱵᱚᱱ ᱚᱞᱮᱫ ᱠᱟᱱ ᱨᱮᱦᱚᱸ ᱯᱮᱯᱟᱨ ᱵᱚᱱ ᱥᱚᱝᱜᱨᱚᱦᱚᱭ ᱵᱚᱱ ᱢᱮᱱᱫᱟ ᱵᱚᱱ ᱦᱟᱛᱟᱣ ᱵᱚᱱ, ᱛᱚ ᱤᱧ ᱴᱷᱮᱱ ᱡᱳᱜᱟᱡᱳᱜᱽ ᱛᱟᱵᱚᱱ ᱯᱮ, ᱱᱤᱭᱟᱹ ᱠᱚᱢᱮᱱᱴ ᱵᱚᱠᱥ ᱨᱮ ᱱᱟᱢᱵᱟᱨᱤᱧ ᱫᱚᱦᱚ ᱠᱟᱜ ᱠᱟᱱᱟ, ᱚᱵᱚᱥᱥᱳᱭ ᱠᱚᱢᱮᱱᱴ ᱛᱟᱵᱚᱱ ᱯᱮ ᱟᱨ ᱚᱱᱟᱨᱮ ᱮᱢ ᱛᱟᱵᱚᱱ ᱯᱮ, ᱚᱵᱚᱥᱥᱳᱭ ᱱᱤᱭᱟᱹ ᱯᱮᱯᱟᱨ ᱵᱚᱱ ᱪᱷᱟᱯᱟ ᱧᱟᱢ ᱫᱟᱲᱮᱭᱟᱜᱼᱟ᱾ ᱛᱚ ᱫᱮᱞᱟ ᱵᱚᱱ, ᱱᱤᱭᱟᱹ ᱵᱷᱤᱰᱤᱭᱳ ᱵᱚᱱ ᱠᱩᱥᱤ ᱠᱷᱟᱱ ᱞᱟᱭᱤᱠ, ᱠᱚᱢᱮᱱᱴ ᱮᱱᱰ ᱥᱟᱵᱥᱠᱨᱟᱭᱤᱵ ᱛᱟᱵᱚᱱ ᱦᱤᱲᱤᱧ ᱢᱟ ᱱᱟᱣᱟ ᱱᱟᱣᱟ ᱵᱷᱤᱰᱤᱭᱳ ᱧᱟᱢ ᱞᱟᱹᱜᱤᱫ᱾ ᱪᱚᱞᱚ ᱯᱷᱟᱭᱱᱟᱞ ᱜᱟᱭᱥ, ᱱᱚᱜᱼᱚᱭ ᱩᱰᱩᱝ ᱱᱟ ᱤᱧ ᱫᱚ ᱰᱟᱭᱨᱮᱠᱴ ᱨᱳᱰ ᱨᱮ ᱱᱚᱜᱼᱚᱭ ᱪᱟᱞᱟᱜ ᱠᱟᱱ ᱛᱟᱵᱚᱱᱟᱹᱧ, ᱚᱱᱟ ᱚᱠᱟ ᱫᱚ ᱛᱮᱦᱮᱧᱟᱜ ᱢᱤᱴᱤᱝ ᱢᱮᱱᱟᱜ ᱟᱠᱟᱫ ᱛᱟᱵᱚᱱᱟ ᱥᱮ ᱜᱟᱞᱢᱟᱨᱟᱣ ᱢᱮᱱᱟᱜ ᱟᱠᱟᱫᱟ ᱥᱮ ᱥᱮᱢᱤᱱᱟᱨ ᱢᱮᱱᱟᱜ ᱛᱟᱵᱚᱱᱟ, ᱚᱸᱰᱮ ᱜᱮ ᱱᱚᱜᱼᱚᱭ ᱤᱧ ᱪᱟᱞᱟᱜ ᱠᱟᱱ ᱛᱟᱵᱚᱱᱟ, ᱧᱮᱞ ᱫᱟᱲᱮᱭᱟᱜ ᱠᱟᱱᱟ ᱵᱚᱱ᱾ ᱥᱮᱴᱮᱨ ᱠᱟᱱᱟ ᱱᱚᱜᱼᱚᱭ, ᱱᱤᱭᱟᱹ ᱫᱚ ᱱᱮᱦᱨᱩ ᱱᱚᱜᱚᱨ ᱥᱠᱩᱞ ᱠᱟᱱᱟ᱾ ᱵᱟᱭᱤᱠ ᱠᱚ ᱛᱤᱸᱜᱩ ᱵᱟᱲᱟ ᱠᱚᱜᱼᱟ, ᱦᱟᱱᱮ ᱦᱟᱸᱰᱮ ᱢᱤᱴᱤᱝ ᱦᱩᱭᱩᱜ ᱠᱟᱱᱟ ᱱᱚᱣᱟ ᱟᱣᱟᱥ ᱨᱮᱜᱮ᱾ ᱪᱚᱞᱚ ᱵᱚᱱ ᱪᱟᱞᱟᱣ ᱞᱮᱱ ᱜᱮ᱾ ᱡᱟᱭᱦᱳᱠ, ᱱᱚᱜᱼᱚ ᱱᱚᱝᱠᱟ ᱢᱤᱫ ᱠᱚᱨᱢᱤ ᱛᱟᱦᱮᱸ ᱠᱟᱱᱟ ᱚᱸᱰᱮ ᱠᱷᱚᱵᱚᱨᱤᱭᱟᱹ ᱞᱮᱠᱟᱛᱮ᱾ ᱚᱸᱰᱮᱱᱟᱜ ᱠᱷᱚᱵᱚᱨ, ᱩᱲᱤᱥᱥᱟ ᱨᱮᱱᱟᱜ, ᱟᱥᱟᱢ ᱨᱮᱱᱟᱜ ᱠᱷᱚᱵᱚᱨ ᱜᱚᱴᱟ ᱜᱮ ᱪᱷᱟᱯᱟᱜ ᱠᱟᱱ ᱛᱟᱦᱮᱸ ᱠᱟᱱᱟ ᱟᱨ ᱚᱱᱠᱟ ᱜᱮ ᱪᱟᱞᱟᱜ ᱠᱟᱱ ᱛᱟᱦᱮᱸ ᱠᱟᱱᱟ᱾ ᱛᱚ ᱢᱤᱫᱴᱟᱝ ᱟᱹᱨᱥᱤ ᱞᱮᱠᱟ ᱜᱮᱧ ᱩᱭᱦᱟᱹᱨ ᱧᱟᱢ ᱞᱮᱫᱟ ᱡᱮ ᱢᱤᱫᱴᱟᱝ ᱟᱹᱨᱥᱤ ᱞᱮᱠᱟ ᱟᱱᱟᱴ ᱨᱮᱜᱮ ᱠᱚ ᱛᱤᱸᱜᱩᱱᱟ᱾ ᱟᱫᱚ ᱱᱚᱜᱼᱚ ᱱᱚᱝᱠᱟ ᱠᱟᱛᱮ ᱱᱚᱣᱟ ᱡᱟᱭᱜᱟ ᱨᱮ ᱯᱚᱡᱤᱥᱚᱱ ᱨᱮ ᱦᱮᱡ ᱦᱩᱭ ᱮᱱᱟ᱾ ᱱᱤᱛᱚᱜ ᱫᱚ ᱱᱚᱣᱟ ᱯᱚᱛᱨᱤᱠᱟ ᱵᱟᱧᱪᱟᱣ ᱫᱚᱦᱚ ᱦᱩᱭᱩᱜᱼᱟ᱾ ᱱᱚᱣᱟ ᱦᱩᱭᱩᱜ ᱠᱟᱱᱟ ᱱᱚᱛᱮ ᱯᱩᱱᱭᱟ ᱡᱮᱞᱟ, ᱢᱟᱞᱫᱟ, ᱩᱛᱛᱚᱨ ᱫᱤᱱᱟᱡᱽᱯᱩᱨ, ᱫᱚᱠᱠᱷᱤᱱ ᱫᱤᱱᱟᱡᱽᱯᱩᱨ ᱟᱨ ᱢᱩᱨᱥᱤᱫᱟᱵᱟᱫᱽ, ᱱᱚᱣᱟ ᱯᱩᱱᱭᱟ ᱡᱮᱞᱟ ᱡᱩᱱ ᱢᱤᱫᱴᱮᱱ ᱵᱚᱱ ᱵᱷᱟᱜᱽ ᱞᱮᱠᱷᱟᱱ, ᱛᱟᱦᱞᱮ ᱫᱮᱞᱟ ᱢᱟ ᱦᱚ ᱚᱠᱚᱭ ᱪᱟᱹᱠᱨᱤ ᱠᱟᱱᱟᱭ, ᱢᱟ ᱦᱚ 10 ᱠᱮᱡᱤ ᱪᱟᱣᱞᱮ ᱮᱢ ᱢᱮ, ᱱᱚᱝᱠᱟ ᱠᱟᱛᱮ ᱯᱩᱨᱟᱹ ᱥᱮᱢᱤᱱᱟᱨ ᱛᱟᱞᱟ ᱛᱮᱜᱮ ᱢᱤᱫᱴᱮᱱ ᱡᱟᱭᱜᱟ ᱨᱮ ᱯᱳᱸᱪᱷᱟᱣ ᱦᱩᱭ ᱞᱮᱱᱟ, 4000 ᱜᱟᱱ ᱥᱟᱨᱠᱩᱞᱮᱥᱚᱱ ᱛᱟᱦᱮᱸ ᱠᱟᱱᱟ᱾ ᱛᱚ ᱡᱩᱫᱤ ᱜᱟᱡᱚᱞ ᱨᱮᱜᱮ, ᱢᱟᱞᱫᱟ ᱨᱮᱜᱮ, ᱡᱟᱦᱟᱸ ᱨᱮ ᱢᱤᱫᱴᱮᱱ ᱥᱚᱢᱢᱮᱞᱚᱱ ᱢᱟᱪᱷᱟ ᱠᱟᱛᱮ ᱱᱩᱠᱩ ᱡᱟᱦᱟᱸᱭ ᱠᱚ ᱚᱱᱚᱬᱦᱮ ᱠᱚ ᱚᱞ ᱮᱫᱟ, ᱱᱩᱠᱩ ᱡᱩᱫᱤ ᱚᱸᱰᱮ ᱵᱚᱱ ᱥᱟᱨᱦᱟᱣ ᱠᱮᱠᱚᱣᱟ, ᱤᱧᱟᱹᱜ ᱮᱢ ᱫᱚ ᱱᱚᱝᱠᱟ ᱛᱟᱦᱮᱸ ᱠᱟᱱᱟ, ᱱᱚᱝᱠᱟ ᱢᱮᱱᱟᱜᱼᱟ ᱡᱮ ᱯᱩᱱᱭᱟ ᱡᱮᱞᱟ ᱨᱮᱱ 25 ᱡᱚᱱ ᱠᱟᱛᱮ 4 25 ᱡᱚᱱ, 100 ᱡᱚᱱ ᱚᱱᱚᱞᱤᱭᱟᱹ ᱚᱱᱚᱲᱦᱤᱭᱟᱹ ᱚᱸᱰᱮ ᱵᱚᱱ ᱥᱟᱨᱦᱟᱣ ᱠᱚᱣᱟ᱾ ᱟᱨ ᱠᱚᱨᱢᱚᱥᱩᱪᱤ ᱢᱮᱱ ᱠᱟᱫᱟ᱾ ᱱᱚᱣᱟ ᱠᱚᱨᱢᱚᱥᱩᱪᱤ ᱡᱩᱫᱤ ᱟᱵᱚ ᱵᱚᱱ, ᱢᱟᱱᱮ, ᱡᱩᱣᱟᱹᱱ ᱜᱟᱶᱛᱟ ᱡᱩᱫᱤ ᱟᱹᱨᱩ ᱯᱷᱮᱨᱟᱣ, ᱞᱟᱜᱟᱛᱟᱨ ᱚᱱᱟ ᱥᱟᱶᱛᱮ ᱛᱟᱦᱮᱱᱟ, ᱛᱟᱦᱚᱞᱮ ᱢᱤᱫ ᱠᱟᱹᱢᱤ ᱛᱮ ᱡᱟᱦᱟᱸ ᱠᱟᱹᱢᱤ ᱠᱚ ᱟᱨᱚ ᱯᱷᱟᱭᱱᱟᱞ ᱜᱟᱛᱮ ᱠᱚ, ᱢᱤᱴᱤᱝ ᱯᱨᱟᱭ ᱢᱩᱪᱟᱹᱫ ᱮᱱᱟ᱾ ᱢᱩᱪᱟᱹᱫ ᱠᱟᱛᱮ ᱦᱚᱸ ᱤᱧ ᱫᱚ ᱚᱲᱟᱜ ᱤᱧ ᱨᱩᱣᱟᱹᱲ ᱠᱟᱱᱟ᱾ ᱛᱚ ᱪᱚᱞᱚ, ᱛᱮᱦᱮᱧᱟᱜ ᱵᱷᱤᱰᱤᱭᱳ ᱨᱮᱫᱚ ᱱᱤᱝᱠᱟ ᱜᱮ, ᱟᱨ ᱱᱮᱠᱥᱴ ᱵᱷᱤᱰᱤᱭᱳ ᱨᱮᱵᱚᱱ ᱧᱟᱯᱟᱢᱟ᱾